ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱱᱤᱭᱩᱡᱽ᱾ ᱛᱮᱦᱮᱧ ᱢᱤᱱᱟᱹᱧᱟ ᱜᱳᱰᱰᱟ ᱡᱤᱞᱟ ᱨᱮᱭᱟᱜ ᱨᱟᱡᱽᱢᱚᱦᱚᱞ ᱠᱚᱞ ᱯᱚᱨᱤᱭᱳᱡᱚᱱᱟ, ᱟᱨ ᱯᱮ ᱧᱮᱞ ᱫᱟᱲᱮᱭᱟᱜ ᱠᱟᱱᱟ, ᱱᱚᱜᱼᱚᱭ ᱧᱮᱞᱚᱜ ᱠᱟᱱᱟ, ᱚᱱᱟ ᱫᱚ ᱨᱟᱡᱽᱢᱚᱦᱚᱞ ᱠᱚᱞ ᱯᱚᱨᱤᱭᱳᱡᱚᱱᱟ ᱪᱷᱮᱛᱨᱚ ᱠᱟᱱᱟ᱾ ᱟᱨ ᱴᱷᱤᱠ ᱚᱱᱟ ᱵᱟᱜᱟᱞ ᱨᱮᱜᱮ ᱱᱚᱰᱮ 10 ᱠᱟᱫᱚᱢ ᱨᱮᱭᱟᱜ ᱫᱩᱨᱤ ᱨᱮ ᱱᱚᱰᱮ ᱪᱚᱨᱚᱱ ᱴᱚᱞᱟ ᱵᱷᱚᱲᱟᱭ ᱟᱛᱳ ᱠᱟᱱᱟ, ᱢᱤᱫᱴᱮᱡ ᱟᱹᱫᱤᱢ ᱡᱚᱱᱡᱟᱛᱤ ᱯᱟᱦᱟᱲᱤᱭᱟ ᱥᱚᱢᱩᱫᱟᱭ ᱨᱮᱱ ᱦᱚᱲ ᱠᱚ ᱛᱟᱦᱮᱱ ᱠᱟᱱᱟ ᱱᱚᱰᱮ᱾ ᱞᱟᱜᱽᱵᱷᱟᱜᱽ ᱱᱚᱰᱮ ᱠᱚ ᱞᱟᱹᱭᱮᱫ ᱠᱚᱣᱟ, ᱞᱟᱜᱽᱵᱷᱟᱜᱽ 30-35 ᱚᱲᱟᱜ ᱜᱟᱱ ᱢᱮᱱᱟᱜ ᱠᱚᱣᱟ᱾ ᱟᱹᱫᱤᱢ ᱡᱚᱱᱡᱟᱛᱤ ᱯᱟᱦᱟᱲᱤᱭᱟ ᱢᱮᱱᱟᱜ ᱠᱚᱣᱟ, ᱥᱚᱸᱜᱮ ᱛᱮ ᱯᱮ ᱯᱩᱱ ᱚᱲᱟᱜ ᱜᱟᱱ ᱦᱚᱲ ᱦᱚᱸ ᱢᱮᱱᱟᱜ ᱠᱚᱣᱟ, ᱟᱹᱫᱤᱵᱟᱹᱥᱤ ᱦᱚᱸ ᱢᱮᱱᱟᱜ ᱠᱚᱣᱟ, ᱟᱨ ᱥᱚᱸᱜᱮ ᱛᱮ ᱛᱷᱚᱲᱟ ᱜᱟᱱ ᱮᱴᱟᱜ ᱡᱟᱹᱛ ᱯᱤᱪᱷᱲᱤ ᱡᱟᱹᱛᱤ ᱦᱚᱸ ᱢᱮᱱᱟᱜ ᱠᱚᱣᱟ᱾ ᱢᱮᱱᱠᱷᱟᱱ ᱱᱚᱰᱮᱱ ᱠᱚᱣᱟᱜ ᱥᱛᱷᱤᱛᱤ, ᱱᱚᱰᱮᱱᱟᱜ ᱚᱲᱟᱜ ᱨᱮᱭᱟᱜ ᱥᱛᱷᱤᱛᱤ ᱟᱵᱚ ᱵᱚᱱ ᱧᱮᱞ ᱫᱟᱲᱮᱭᱟᱜ ᱠᱟᱱᱟ᱾ ᱱᱚᱣᱟ ᱠᱷᱟᱱᱟᱱ ᱯᱚᱨᱤᱭᱳᱡᱚᱱᱟ ᱢᱮᱱᱟᱜᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱠᱷᱟᱱᱟᱱ ᱯᱚᱨᱤᱭᱳᱡᱚᱱᱟ ᱠᱟᱱᱟ᱾ ᱴᱷᱤᱠ ᱚᱸᱰᱮ ᱠᱷᱚᱱ 10 ᱠᱟᱫᱚᱢ ᱨᱮᱭᱟᱜ ᱫᱩᱨᱤ ᱨᱮ ᱱᱚᱣᱟ ᱚᱲᱟᱜ ᱢᱮᱱᱟᱜ ᱛᱟᱠᱚᱣᱟ᱾ ᱟᱨ ᱱᱚᱰᱮ ᱦᱮᱵᱤ ᱵᱞᱟᱥᱴᱤᱝ ᱦᱩᱭᱩᱜ ᱠᱟᱱᱟ ᱱᱚᱣᱟ ᱠᱷᱟᱫᱟᱱ ᱨᱮ᱾ ᱦᱮᱵᱤ ᱵᱞᱟᱥᱴᱤᱝ ᱠᱟᱨᱚᱱ ᱛᱮ ᱱᱚᱰᱮᱱ ᱠᱚᱣᱟᱜ ᱦᱚᱲ ᱠᱚᱣᱟᱜ ᱥᱛᱷᱤᱛᱤ ᱥᱮ ᱚᱲᱟᱜ ᱫᱩᱣᱟᱹᱨ ᱯᱩᱨᱤ ᱛᱟᱨᱟ ᱡᱟᱨᱡᱟᱨ ᱪᱟᱵᱟᱣ ᱠᱟᱱᱟ᱾ ᱥᱟᱶ ᱥᱚᱸᱜᱮ ᱛᱮᱵᱚᱱ ᱧᱮᱞ ᱫᱟᱲᱮᱭᱟᱜ ᱠᱟᱱᱟ ᱱᱩᱠᱩ ᱪᱮᱫ ᱞᱮᱠᱟᱱ ᱥᱛᱷᱤᱛᱤ ᱨᱮᱠᱚ ᱛᱟᱦᱮᱱᱚᱜ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱱᱩᱠᱩᱣᱟᱜ ᱥᱛᱷᱤᱛᱤ, ᱱᱩᱠᱩᱣᱟᱜ ᱚᱠᱟ ᱡᱟᱭᱜᱟ ᱡᱚᱢᱤ ᱠᱟᱱ, ᱚᱠᱟ ᱡᱟᱭᱜᱟ ᱡᱚᱢᱤ ᱚᱠᱟ ᱯᱩᱨᱵᱚᱡᱽ ᱠᱷᱚᱡ ᱠᱚ ᱵᱮᱱᱟᱣ ᱟᱹᱜᱩ ᱟᱠᱟᱫ ᱛᱟᱦᱮᱱ, ᱚᱱᱟ ᱡᱟᱭᱜᱟ ᱡᱚᱢᱤ ᱫᱚ ᱱᱤᱞᱟᱹᱢ ᱪᱟᱵᱟᱣᱮᱱᱟ᱾ ᱱᱤᱞᱟᱹᱢ ᱫᱚ ᱱᱚᱣᱟ ᱪᱟᱵᱟᱭᱮᱱᱟ, ᱱᱚᱰᱮᱱᱤᱡ ᱤᱥᱤᱮᱞ ᱯᱨᱚᱵᱚᱱᱫᱷᱚᱱ ᱱᱚᱰᱮᱱᱟᱜ ᱡᱚᱢᱤᱱ ᱠᱚᱭᱞᱟ ᱩᱰᱩᱠ ᱠᱟᱛᱮ ᱱᱩᱠᱩᱣᱟᱜ ᱡᱟᱭᱜᱟ ᱡᱚᱢᱤᱱᱮ ᱵᱮᱨᱵᱟᱫ ᱪᱟᱵᱟ ᱠᱮᱫ ᱛᱟᱠᱚᱣᱟ᱾ ᱢᱮᱱᱠᱷᱟᱱ ᱛᱤᱦᱤᱧ ᱱᱩᱠᱩ ᱱᱚᱣᱟ ᱥᱛᱷᱤᱛᱤ ᱨᱮ, ᱫᱚᱭᱱᱤᱭ ᱥᱛᱷᱤᱛᱤ ᱨᱮ ᱵᱟᱹᱜᱤ ᱦᱚᱴᱚ ᱠᱟᱜ ᱠᱚᱣᱟ᱾ ᱱᱚᱰᱮ ᱥᱟᱱᱟᱢ ᱡᱟᱭᱜᱟ ᱡᱚᱢᱤ ᱫᱚᱭ ᱞᱟ ᱪᱟᱵᱟ ᱠᱮᱫ ᱛᱟᱠᱚᱣᱟ, ᱢᱮᱱᱠᱷᱟᱱ ᱥᱤᱨᱯ ᱟᱨ ᱥᱤᱨᱯ ᱚᱸᱰᱮᱱᱟᱜ ᱚᱲᱟᱜ ᱫᱩᱣᱟᱹᱨ ᱱᱩᱠᱩᱣᱟᱜ ᱥᱟᱨᱮᱡ ᱠᱟᱱᱟ, ᱚᱱᱟ ᱦᱚᱸ ᱡᱷᱚᱯᱲᱤ ᱱᱩᱢᱟ᱾ ᱡᱟᱦᱟᱱᱟᱜ ᱚᱱᱠᱟᱱᱟᱜ ᱥᱩᱵᱤᱫᱷᱟ ᱵᱟᱭ ᱮᱢ ᱠᱟᱜ ᱠᱚᱣᱟ, ᱱᱟ ᱦᱤ ᱥᱣᱟᱥᱛᱷ ᱨᱮᱭᱟᱜ ᱥᱩᱵᱤᱫᱷᱟᱭ ᱮᱢ ᱠᱟᱜ ᱠᱚᱣᱟ, ᱱᱟ ᱦᱤ ᱦᱚᱨ ᱰᱟᱦᱟᱨ ᱨᱮᱭᱟᱜ ᱮᱢ ᱠᱟᱜ ᱠᱚᱣᱟ, ᱱᱟ ᱦᱤ ᱫᱟᱜ ᱧᱩᱭ ᱨᱮᱭᱟᱜ ᱥᱚᱢᱩᱪᱤᱛ ᱵᱮᱵᱚᱥᱛᱷᱟᱭ ᱮᱢ ᱠᱟᱜ ᱠᱚᱣᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱤᱦᱤᱧ ᱱᱚᱰᱮ ᱡᱷᱟᱲᱠᱷᱚᱸᱰ ᱯᱨᱚᱫᱮᱥ ᱨᱮᱱ ᱦᱮᱢᱚᱱᱛ ᱥᱚᱨᱠᱟᱨ ᱢᱮᱱᱟᱭ ᱛᱩᱞᱩᱡ ᱥᱮ ᱱᱚᱰᱮᱱᱤᱡ ᱡᱚ ᱵᱷᱤ ᱥᱚᱨᱠᱟᱨ ᱢᱮᱱᱟᱜ ᱠᱚ ᱥᱮ ᱱᱚᱰᱮᱱ ᱠᱚ ᱡᱚ ᱵᱷᱤ ᱤᱥᱤᱮᱞ ᱯᱨᱚᱵᱚᱱᱫᱷᱚᱱ ᱢᱮᱱᱟᱜ ᱠᱚ, ᱪᱮᱫ ᱩᱱᱠᱩᱣᱟᱜ ᱪᱮᱫ ᱢᱟᱱᱚᱛᱟ ᱜᱮ ᱵᱟᱝ ᱞᱮᱠᱟ ᱵᱩᱡᱷᱟᱹᱜ ᱠᱟᱱᱟ ᱡᱮ ᱱᱚᱰᱮᱱᱟᱜ ᱥᱛᱷᱤᱛᱤ ᱱᱩᱠᱩᱣᱟᱜ ᱯᱟᱦᱟᱲᱤᱭᱟ ᱡᱚᱱᱡᱟᱛᱤ ᱥᱚᱢᱩᱫᱟᱭ ᱨᱮᱱ ᱚᱠᱟ ᱦᱚᱲ ᱠᱟᱱᱟ ᱠᱚ᱾ ᱥᱚᱨᱠᱟᱨ ᱢᱟ ᱟᱭᱢᱟ ᱞᱮᱠᱟᱭ ᱜᱷᱳᱥᱱᱟᱭᱮᱫ ᱠᱟᱱ ᱱᱚᱰᱮ ᱟᱹᱫᱤᱢ ᱡᱚᱱᱡᱟᱛᱤ ᱯᱟᱦᱟᱲᱤᱭᱟ ᱥᱚᱢᱩᱫᱟᱭ ᱞᱟᱹᱜᱤᱫ ᱟᱭᱢᱟ ᱟᱭᱢᱟ ᱥᱠᱤᱢᱮ ᱮᱢᱚᱜ ᱠᱟᱱᱟ, ᱟᱭᱢᱟ ᱟᱭᱢᱟ ᱭᱳᱡᱽᱱᱟᱭ ᱮᱢᱚᱜ ᱠᱟᱱᱟ, ᱢᱮᱱᱠᱷᱟᱱ ᱛᱤᱦᱤᱧ ᱱᱚᱰᱮ ᱤᱥᱤᱮᱞ ᱯᱨᱚᱵᱚᱱᱫᱷᱚᱱ ᱠᱷᱚᱱ ᱱᱟᱡᱽᱫᱤᱠ ᱨᱮ ᱢᱮᱱᱟᱜ ᱠᱚ, ᱚᱠᱟ ᱫᱚ 10 ᱠᱟᱫᱚᱢ ᱨᱮᱭᱟᱜ ᱫᱩᱨᱤ ᱨᱮ ᱢᱮᱱᱟᱜ ᱠᱚ, ᱚᱲᱟᱜ ᱢᱮᱱᱟᱜ ᱛᱟᱠᱚ, ᱱᱩᱠᱩᱣᱟᱜ ᱥᱛᱷᱤᱛᱤ ᱠᱟᱯᱷᱤ ᱵᱟᱫᱦᱟᱞ ᱜᱮᱭᱟ᱾ ᱱᱚᱰᱮ ᱧᱮᱧᱮᱞ ᱞᱟᱹᱜᱤᱫ ᱚᱠᱚᱭ ᱦᱚᱸ ᱵᱟᱠᱚ ᱦᱤᱡᱩᱜ ᱠᱟᱱᱟ᱾ ᱦᱩᱫᱤᱥ ᱫᱟᱲᱮᱭᱟᱜ ᱵᱚᱱ, ᱱᱚᱰᱮᱱ ᱠᱚ ᱡᱚᱱᱯᱨᱚᱛᱤᱱᱤᱫᱷᱤ ᱦᱚᱸ ᱱᱩᱠᱩᱣᱟᱜ ᱧᱮᱞ ᱞᱟᱹᱜᱤᱫ ᱪᱮᱫ ᱦᱚᱸ ᱵᱟᱠᱚ ᱜᱟᱱᱰᱚᱱᱚᱜ ᱠᱟᱱᱟ᱾ ᱟᱨ ᱵᱚᱱ ᱵᱟᱲᱟᱭ ᱜᱮᱭᱟ ᱱᱚᱣᱟ ᱨᱟᱡᱽᱢᱚᱦᱚᱞ ᱠᱚᱞ ᱯᱚᱨᱤᱭᱳᱡᱚᱱᱟ, ᱱᱚᱣᱟ ᱫᱚ ᱨᱟᱡᱽᱢᱚᱦᱚᱞ ᱞᱳᱠᱥᱚᱵᱷᱟ ᱪᱷᱮᱛᱨᱚ, ᱚᱠᱚᱭ ᱫᱚ ᱱᱤᱛ ᱵᱚᱨᱛᱚᱢᱟᱱ ᱨᱮ ᱢᱮᱱᱟᱭ ᱵᱤᱡᱚᱭ ᱦᱟᱸᱥᱫᱟ, ᱥᱟᱶ ᱥᱚᱸᱜᱮ ᱛᱮ ᱱᱚᱣᱟ ᱵᱳᱨᱤᱭᱳ ᱵᱤᱫᱷᱟᱱ ᱥᱚᱵᱷᱟ ᱪᱷᱮᱛᱨᱚ ᱠᱟᱱᱟ, ᱚᱠᱚᱭ ᱫᱚ ᱱᱤᱛᱚᱜ ᱵᱚᱨᱛᱚᱢᱟᱱ ᱨᱮ ᱢᱮᱱᱟᱭ ᱞᱚᱵᱤᱱ ᱦᱮᱢᱵᱨᱚᱢ, ᱩᱱᱤ ᱦᱚᱸ, ᱩᱱᱠᱤᱱ ᱵᱟᱱᱟᱨ ᱱᱮᱛᱟ ᱦᱚᱸ ᱱᱚᱰᱮᱱᱟᱜ ᱫᱩᱠ ᱫᱟᱨᱫ ᱵᱟᱹᱠᱤᱱ ᱧᱮᱞ ᱩᱯᱨᱩᱢᱮᱫ ᱠᱚᱣᱟ᱾ ᱱᱚᱰᱮᱱᱟᱜ ᱯᱟᱦᱟᱲᱤᱭᱟ ᱥᱚᱢᱩᱫᱟᱭ ᱥᱮ ᱱᱚᱰᱮᱱ ᱠᱚ ᱦᱚᱲ ᱥᱚᱢᱩᱫᱟᱭ ᱪᱮᱫ ᱞᱮᱠᱟ ᱠᱚ ᱡᱤᱣᱮᱫᱚᱜ ᱠᱟᱱᱟ, ᱱᱟᱥᱮ ᱦᱚᱸ ᱵᱟᱠᱚ ᱜᱟᱱᱰᱚᱱᱚᱜ ᱠᱟᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ, ᱟᱹᱰᱤ ᱫᱩᱠ ᱥᱟᱞᱟᱜ ᱞᱟᱹᱞᱟᱹᱭ ᱦᱩᱭᱩᱜ ᱠᱟᱱᱟ ᱱᱚᱰᱮᱱ ᱠᱚᱣᱟᱜ ᱥᱛᱷᱤᱛᱤ, ᱱᱚᱰᱮᱱ ᱠᱚᱣᱟᱜ ᱟᱠᱚᱣᱟᱜ ᱫᱩᱠ ᱵᱟᱹᱲᱤᱡ ᱚᱠᱟ ᱫᱟᱥᱛᱟ ᱠᱟᱱ ᱛᱟᱠᱚ, ᱚᱱᱟ ᱠᱚ ᱯᱨᱚᱠᱚᱴ ᱮᱫᱟ᱾ ᱫᱮᱞᱟ ᱩᱱᱠᱩᱣᱟᱜ ᱚᱲᱟᱜ ᱵᱚᱱ ᱧᱮᱞ ᱜᱮ ᱛᱷᱚᱲᱟ ᱜᱟᱱ, ᱪᱮᱫ ᱞᱮᱠᱟ ᱩᱱᱠᱩᱣᱟᱜ ᱚᱲᱟᱜ ᱨᱮᱭᱟᱜ ᱥᱛᱷᱤᱛᱤ ᱢᱮᱱᱟᱜ ᱛᱟᱠᱚᱣᱟ᱾ ᱮᱠᱫᱚᱢ ᱱᱚᱜᱼᱚᱭ ᱵᱩᱥᱩᱵ ᱛᱮᱠᱚ ᱫᱟᱵ ᱟᱠᱟᱫᱟ ᱟᱨ ᱱᱚᱜᱼᱚᱭ ᱚᱲᱟᱜ ᱦᱚᱸ ᱤᱭᱟᱹᱛᱮ ᱥᱟᱹᱦᱤ ᱛᱟᱹᱨᱤᱠᱟ ᱛᱮ ᱵᱟᱹᱱᱩᱜ ᱛᱟᱠᱚᱣᱟ᱾ ᱦᱩᱫᱤᱥ ᱫᱟᱲᱮᱭᱟᱜᱼᱟ ᱵᱚᱱ, ᱱᱚᱰᱮ ᱤᱥᱤᱮᱞ ᱡᱟᱭᱜᱟ ᱡᱩᱢᱤ ᱮᱢ ᱠᱟᱛᱮ ᱱᱩᱠᱩᱣᱟᱜ ᱥᱛᱷᱤᱛᱤ ᱪᱮᱫ ᱞᱮᱠᱟ ᱠᱚ ᱛᱟᱦᱮᱱᱚᱜ ᱠᱟᱱ, ᱟᱹᱰᱤ ᱫᱩᱠ ᱨᱮᱭᱟᱜ ᱠᱟᱛᱷᱟ ᱞᱟᱹᱞᱟᱹᱭ ᱦᱩᱭᱩᱜ ᱠᱟᱱᱟ᱾ ᱥᱮ ᱱᱚᱰᱮᱱ ᱠᱚ ᱡᱚᱱᱯᱨᱚᱛᱤᱱᱤᱫᱷᱤ ᱚᱠᱚᱭ ᱢᱮᱱᱟᱜ ᱠᱚ, ᱩᱱᱠᱩ ᱦᱚᱸ ᱟᱹᱰᱤ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱟᱵᱚ ᱧᱮᱞ ᱫᱟᱲᱮᱭᱟᱜ ᱠᱟᱱ ᱱᱚᱜᱼᱚᱭ ᱛᱟᱠᱚ ᱚᱲᱟᱜ, ᱱᱚᱜᱼᱚᱭ ᱵᱩᱥᱩᱵ ᱚᱲᱟᱜ ᱟᱨ ᱱᱚᱜᱼᱚᱭ ᱦᱟᱥᱟ ᱤᱭᱟᱹ, ᱱᱚᱜᱼᱚᱭ ᱞᱟᱜᱽᱵᱷᱟᱜᱽ ᱱᱚᱣᱟ ᱨᱮᱭᱟᱜ ᱩᱪᱟᱭ ᱞᱟᱜᱽᱵᱷᱟᱜᱽ 2 ᱯᱷᱤᱴ ᱢᱮᱱᱟᱜᱼᱟ, ᱱᱚᱸᱰᱮ ᱠᱚ ᱛᱟᱦᱮᱱᱚᱜ ᱠᱟᱱᱟ᱾ ᱟᱢ ᱦᱩᱫᱤᱥ ᱫᱟᱲᱮᱭᱟᱜᱼᱟ ᱵᱚᱱ ᱱᱚᱸᱰᱮ ᱪᱮᱫ ᱞᱮᱠᱟ ᱱᱚᱸᱰᱮᱱ ᱠᱚ ᱥᱛᱷᱤᱛᱤ ᱠᱚ ᱡᱤᱣᱮᱫᱚᱜ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱛᱟᱠᱚ ᱚᱲᱟᱜ᱾ ᱫᱮᱞᱟ ᱵᱚᱱ ᱟᱨᱦᱚᱸ ᱧᱮᱞ ᱦᱚᱪᱚ ᱵᱚᱱᱟ ᱱᱚᱸᱰᱮ, ᱤᱧ ᱥᱚᱸᱜᱮ ᱡᱚᱲᱟᱣ ᱠᱟᱛᱮ ᱛᱟᱦᱮᱱ ᱛᱟᱵᱚᱱ ᱯᱮ᱾ ᱧᱮᱞ ᱫᱟᱲᱮᱭᱟᱜ ᱠᱟᱱᱟ ᱱᱚᱣᱟ ᱪᱷᱳᱴᱟ ᱪᱷᱳᱴᱟ ᱜᱟᱹᱞᱤ ᱢᱮᱱᱟᱜ ᱛᱟᱠᱚᱣᱟ, ᱱᱚᱸᱰᱮ ᱦᱚᱸ ᱪᱮᱫ ᱦᱚᱸ ᱵᱟᱹᱱᱩᱜᱼᱟ᱾ ᱫᱟᱜ ᱫᱤᱱ ᱫᱚ ᱯᱩᱨᱤ ᱛᱟᱨᱟ ᱱᱚᱸᱰᱮ ᱡᱟᱨᱡᱟᱨ ᱥᱛᱷᱤᱛᱤ ᱨᱮ ᱛᱟᱦᱮᱱ ᱛᱟᱠᱚᱣᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ, ᱱᱚᱜᱼᱚᱭ ᱪᱟᱫᱽᱨᱟ ᱴᱤᱱ ᱚᱲᱟᱜ ᱛᱮᱠᱚ ᱛᱟᱦᱮᱱ ᱠᱟᱱᱟ, ᱥᱟᱶ ᱥᱚᱸᱜᱮ ᱛᱮ ᱱᱚᱜᱼᱚᱭ ᱚᱲᱟᱜ ᱦᱚᱸ ᱟᱹᱰᱤ ᱵᱟᱫᱛᱟᱨ ᱢᱮᱱᱟᱜ ᱛᱟᱠᱚᱣᱟ᱾ ᱱᱚᱸᱰᱮᱱᱤᱡ ᱥᱚᱨᱠᱟᱨ ᱦᱚᱸ ᱪᱮᱫ ᱦᱚᱸ ᱵᱟᱭ ᱫᱷᱮᱭᱟᱱ ᱠᱚ ᱠᱟᱱᱟ, ᱥᱮ ᱱᱚᱸᱰᱮᱱᱤᱡ ᱤᱥᱤᱮᱞ ᱯᱨᱚᱵᱚᱱᱫᱷᱚᱱ ᱦᱚᱸ ᱪᱮᱫ ᱦᱚᱸ ᱵᱟᱭ ᱫᱷᱮᱭᱟᱱ ᱠᱚ ᱠᱟᱱᱟ᱾ ᱟᱢ ᱵᱩᱡᱷᱟᱹᱣ ᱫᱟᱲᱮᱭᱟᱜ ᱠᱟᱱᱟ ᱱᱚᱸᱰᱮᱱᱟᱜ ᱥᱛᱷᱤᱛᱤ, ᱡᱟᱭᱜᱟ ᱡᱚᱢᱤ ᱮᱢ ᱠᱟᱛᱮ ᱱᱚᱸᱰᱮᱱ ᱠᱚ ᱦᱚᱲᱟᱜ ᱥᱛᱷᱤᱛᱤ ᱱᱚᱝᱠᱟᱱ ᱫᱟᱭᱱᱤ ᱛᱟᱦᱮᱱ ᱟᱹᱰᱤ ᱫᱩᱠ ᱨᱮᱭᱟᱜ ᱵᱩᱡᱷᱟᱹᱜ ᱠᱟᱱᱟ᱾ ᱥᱟᱶ ᱥᱚᱸᱜᱮ ᱛᱮ ᱱᱚᱸᱰᱮᱱ ᱠᱚ ᱡᱚᱱᱯᱨᱚᱛᱤᱱᱤᱫᱷᱤ ᱦᱚᱸ ᱦᱩᱫᱤᱥ ᱟᱨ ᱫᱚᱨᱠᱟᱨ ᱨᱮᱭᱟᱜ ᱞᱮᱠ ᱠᱟᱱ ᱛᱟᱠᱚᱣᱟ, ᱛᱚ ᱱᱩᱠᱩ ᱥᱛᱷᱤᱛᱤ ᱪᱮᱫ ᱞᱮᱠᱟ ᱠᱚ ᱡᱤᱣᱮᱫᱚᱜ ᱠᱟᱱᱟ᱾ ᱟᱹᱠᱷᱤᱨ ᱡᱚᱱᱯᱨᱚᱛᱤᱱᱤᱫᱷᱤ ᱪᱮᱫᱟᱜ ᱢᱮᱱᱟᱜ ᱵᱚᱱᱟ? ᱟᱵᱚ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱡᱷᱚᱯᱲᱤ, ᱱᱚᱜᱼᱚᱭ ᱱᱚᱣᱟ ᱡᱷᱚᱯᱲᱤ ᱨᱮᱠᱚ ᱛᱟᱦᱮᱱ ᱠᱟᱱᱟ, ᱱᱚᱜᱼᱚᱭ ᱪᱮᱫ ᱞᱮᱠᱟ ᱵᱟᱫᱛᱟᱨ ᱥᱛᱷᱤᱛᱤ ᱨᱮᱠᱚ ᱛᱟᱦᱮᱱ ᱠᱟᱱᱟ, ᱢᱮᱱᱠᱷᱟᱱ ᱱᱚᱸᱰᱮᱱ ᱠᱚ ᱤᱥᱤᱮᱞ ᱯᱨᱚᱵᱚᱱᱫᱷᱚᱱ ᱱᱟᱥᱮ ᱦᱚᱸ ᱱᱩᱠᱩ ᱵᱟᱠᱚ ᱫᱷᱮᱭᱟᱱ ᱠᱚ ᱠᱟᱱᱟ᱾ ᱟᱨ ᱵᱚᱱ ᱦᱩᱫᱤᱥ ᱫᱟᱲᱮᱭᱟᱜᱼᱟ ᱱᱚᱜᱼᱚᱭ ᱛᱟᱠᱚ ᱠᱷᱩᱱᱴᱤ ᱠᱚᱛᱮ ᱠᱚ ᱚᱲᱟᱜ ᱵᱟᱲᱟᱣ ᱠᱟᱫᱟ, ᱱᱚᱜᱼᱚᱭ ᱛᱟᱠᱚ ᱚᱲᱟᱜ, ᱱᱚᱜᱼᱚᱭ ᱱᱚᱣᱟ ᱛᱤᱥ ᱜᱟᱱ ᱨᱮᱪᱚ, ᱛᱤᱱᱟᱹᱜ ᱫᱤᱱ ᱞᱟᱦᱟ ᱨᱮᱪᱚ, ᱛᱟᱠᱨᱤᱵᱟᱱ 50-60 ᱥᱟᱞ ᱞᱟᱦᱟ ᱨᱮ ᱱᱚᱜᱼᱚ ᱱᱟ ᱠᱚ ᱚᱲᱟᱜ ᱠᱚ ᱮᱢ ᱠᱟᱜ ᱠᱚ ᱛᱟᱦᱮᱱᱟ, ᱚᱱᱟ ᱦᱚᱸ ᱱᱤᱛᱚᱜ ᱯᱩᱨᱤ ᱛᱟᱨᱟ ᱮᱠᱫᱚᱢ ᱡᱟᱨᱡᱟᱨ ᱪᱟᱵᱟᱣ ᱠᱟᱱᱟ, ᱪᱮᱫ ᱦᱚᱸ ᱵᱟᱹᱱᱩᱜᱼᱟ, ᱱᱚᱜᱼᱚᱭ ᱪᱷᱚᱲ ᱛᱚᱲ ᱪᱮᱫ ᱦᱚᱸ ᱵᱟᱹᱱᱩᱜᱼᱟ, ᱮᱠᱫᱚᱢ ᱯᱩᱨᱟᱹ ᱯᱷᱟᱸᱠᱟ ᱜᱮ ᱢᱮᱱᱟᱜᱼᱟ᱾ ᱫᱮᱞᱟ ᱟᱨᱦᱚᱸ ᱚᱱᱟ ᱥᱚᱸᱜᱮᱧ ᱜᱟᱞᱢᱟᱨᱟᱣ ᱦᱚᱪᱚ ᱵᱚᱱᱟ, ᱱᱚᱸᱰᱮᱱᱤᱡ ᱚᱠᱚᱭ ᱥᱟᱢᱟᱡᱤᱠ ᱠᱟᱨᱭᱚᱠᱚᱨᱛᱟ ᱠᱟᱱᱟᱭ, ᱯᱨᱚᱢᱳᱫ ᱦᱮᱢᱵᱨᱚᱢ ᱥᱚᱸᱜᱮ, ᱩᱱᱤ ᱦᱚᱸ ᱡᱚᱲᱟᱣ ᱦᱚᱸ ᱢᱮᱱᱟᱭᱟ ᱱᱚᱸᱰᱮ, ᱩᱱᱤ ᱥᱚᱸᱜᱮᱧ ᱜᱟᱞᱢᱟᱨᱟᱣ ᱦᱚᱪᱚ ᱵᱚᱱᱟ, ᱥᱟᱶ ᱥᱚᱸᱜᱮ ᱛᱮ ᱱᱚᱸᱰᱮᱱ ᱚᱠᱚᱭ ᱨᱟᱹᱭᱭᱟᱹᱛ ᱠᱟᱱ ᱠᱚ ᱱᱚᱸᱰᱮᱱ ᱠᱚ, ᱩᱱᱠᱩ ᱥᱚᱸᱜᱮᱧ ᱜᱟᱞᱢᱟᱨᱟᱣ ᱦᱚᱪᱚ ᱵᱚᱱᱟ᱾ ᱫᱮᱞᱟ ᱤᱧ ᱥᱚᱸᱜᱮ ᱟᱨᱦᱚᱸ ᱡᱚᱲᱟᱣ ᱛᱟᱦᱮᱱ ᱯᱮ᱾ ᱥᱟᱶ ᱥᱚᱸᱜᱮ ᱛᱮ ᱱᱚᱸᱰᱮᱱᱤᱡ ᱥᱟᱢᱟᱡᱤᱠ ᱠᱟᱨᱭᱚᱠᱚᱨᱛᱟ ᱟᱨ ᱤᱭᱩᱱᱤᱭᱚᱱ ᱞᱤᱰᱟᱨ ᱦᱚᱸ ᱠᱟᱱᱟᱭ ᱯᱨᱚᱢᱳᱫ ᱦᱮᱢᱵᱨᱚᱢ, ᱤᱧ ᱥᱚᱸᱜᱮ ᱡᱚᱲᱟᱣ ᱦᱚᱸ ᱢᱮᱱᱟᱭᱟ᱾ ᱟᱨ ᱩᱱᱤ ᱦᱚᱸ ᱱᱩᱠᱩᱣᱟᱜ ᱫᱩᱠ ᱫᱟᱨᱫ ᱧᱮᱞ ᱠᱟᱛᱮ ᱱᱚᱸᱰᱮ ᱵᱟᱭ ᱥᱟᱦᱟᱣ ᱞᱮᱫ ᱛᱮ ᱱᱚᱸᱰᱮ ᱦᱟᱹᱵᱤᱡ ᱱᱩᱠᱩᱣᱟᱜ ᱫᱩᱠ ᱫᱟᱨᱫ ᱦᱟᱹᱴᱤᱧ ᱞᱟᱹᱜᱤᱫ ᱱᱚᱸᱰᱮ ᱦᱮᱡ ᱥᱮᱴᱮᱨ ᱠᱟᱱᱟ᱾ ᱫᱮᱞᱟ ᱩᱱᱤ ᱥᱚᱸᱜᱮ ᱦᱚᱸᱵᱚᱱ ᱜᱟᱯᱟᱞᱢᱟᱨᱟᱣ ᱞᱟᱹᱜᱤᱫ, ᱩᱱᱤᱭᱟᱜ ᱪᱮᱫ ᱪᱚ ᱠᱚ ᱢᱮᱱ ᱡᱚᱝ ᱠᱟᱛᱮ᱾ ᱡᱚᱛᱚ ᱠᱷᱚᱡ ᱞᱟᱦᱟ ᱨᱮ ᱥᱟᱱᱛᱷᱟᱞᱤ ᱱᱤᱭᱩᱡᱽ ᱯᱟᱦᱴᱟ ᱠᱷᱚᱡ ᱟᱢ ᱥᱟᱹᱜᱩᱱ ᱡᱚᱦᱟᱨ᱾ ᱡᱚᱦᱟᱨ᱾ ᱟᱨ ᱛᱤᱦᱤᱧ ᱱᱚᱣᱟ ᱥᱛᱷᱤᱛᱤ ᱧᱮᱞᱚᱜ ᱠᱟᱱ, ᱱᱚᱣᱟ ᱪᱮᱫ ᱞᱮᱠᱟ ᱥᱛᱷᱤᱛᱤ ᱧᱮᱞᱚᱜ ᱠᱟᱱᱟ? ᱟᱹᱰᱤ ᱵᱷᱚᱭᱟᱱᱚᱠ ᱥᱛᱷᱤᱛᱤ ᱠᱟᱱᱟ ᱱᱩᱠᱩ ᱞᱟᱹᱜᱤᱫ ᱫᱚ᱾ ᱱᱩᱠᱩ ᱵᱚᱱ ᱧᱮᱞᱮᱫ ᱠᱟᱱ, ᱱᱩᱠᱩ ᱠᱚᱫᱚ ᱱᱚᱣᱟ 20ᱴᱤ ᱜᱟᱱ ᱚᱲᱟᱜ ᱢᱮᱱᱟᱜᱼᱟ ᱯᱟᱥᱮ᱾ ᱮᱠᱮᱱ ᱱᱩᱠᱩ ᱫᱚ ᱠᱟᱱᱟ ᱠᱚ ᱟᱹᱫᱤᱵᱟᱹᱥᱤ ᱚᱱᱛᱚᱨᱜᱚᱛ, ᱚᱠᱚᱭ ᱯᱟᱦᱟᱲᱤᱭᱟ ᱥᱚᱢᱩᱫᱟᱭ ᱠᱟᱱᱟ, ᱩᱱᱠᱩ ᱜᱮ ᱡᱟᱹᱥᱛᱤ ᱢᱮᱱᱟᱜ ᱠᱚᱣᱟ᱾ ᱥᱟᱶᱛᱮ ᱢᱤᱫ ᱵᱟᱨᱭᱟ ᱥᱟᱱᱛᱟᱞ ᱡᱟᱹᱛ ᱦᱚᱸ ᱢᱮᱱᱟᱜ ᱠᱚᱣᱟ᱾ ᱞᱮᱠᱤᱱ ᱱᱩᱠᱩᱣᱟᱜ ᱚᱠᱟ ᱥᱤᱪᱩᱭᱮᱥᱚᱱ ᱮᱢ ᱧᱮᱞ ᱠᱷᱟᱡ, ᱟᱹᱰᱤ ᱜᱮ ᱵᱟᱹᱲᱤᱡᱼᱟ, ᱟᱹᱰᱤ ᱡᱟᱹᱥᱛᱤ ᱜᱮ ᱵᱟᱹᱲᱤᱡᱼᱟ᱾ ᱪᱮᱫᱟᱜ ᱡᱮ ᱱᱩᱠᱩ ᱱᱚᱰᱮ ᱚᱠᱟ ᱢᱮᱱᱟᱜ ᱠᱚᱣᱟ, ᱱᱤᱛ ᱦᱚᱸ ᱢᱮᱱ ᱠᱷᱟᱡ ᱟᱡᱟᱫᱤ ᱞᱟᱦᱟ ᱨᱮᱱᱟᱜ ᱥᱛᱷᱤᱛᱤ ᱨᱮᱜᱮ ᱢᱮᱱᱟᱜ ᱠᱚᱣᱟ᱾ ᱜᱚᱴᱟ ᱫᱩᱱᱤᱭᱟᱹ ᱟᱹᱰᱤ ᱞᱟᱦᱟᱭᱮᱱᱟ, ᱞᱮᱠᱤᱱ ᱱᱩᱠᱩ ᱫᱚ ᱚᱸᱰᱮ ᱜᱮ᱾ ᱜᱤᱫᱽᱨᱟᱹ ᱯᱤᱫᱽᱨᱟᱹ ᱧᱮᱞ ᱠᱚ, ᱢᱤᱫᱴᱮᱡ ᱜᱤᱫᱽᱨᱟᱹ ᱯᱟᱲᱦᱟᱣ ᱞᱮᱠᱟ ᱵᱟᱢ ᱧᱟᱢᱟ᱾ ᱪᱮᱫᱟᱜ ᱵᱟᱠᱚ ᱵᱟᱹᱱᱩᱜ ᱠᱚᱣᱟ? ᱱᱩᱠᱩ ᱥᱟᱶᱛᱮ ᱨᱳᱰ ᱵᱟᱹᱱᱩᱜᱼᱟ᱾ ᱱᱩᱠᱩ ᱠᱷᱚᱡ ᱥᱠᱩᱞ ᱨᱮ ᱪᱟᱞᱟᱜ ᱞᱟᱹᱜᱤᱫ ᱨᱳᱰ ᱵᱟᱹᱱᱩᱜᱼᱟ, ᱱᱟ ᱫᱟᱜ ᱢᱮᱱᱟᱜᱼᱟ, ᱱᱟ ᱵᱤᱡᱽᱞᱤ ᱢᱮᱱᱟᱜᱼᱟ᱾ ᱡᱚ ᱵᱷᱤ ᱵᱤᱡᱽᱞᱤ ᱦᱩᱭᱩᱜ ᱠᱟᱱᱟ, ᱟᱠᱚ ᱛᱮᱠᱚ ᱦᱟᱱᱛᱮ ᱛᱮᱠᱚ ᱠᱩᱢ ᱠᱟᱛᱮ ᱡᱟᱦᱟᱸ ᱞᱮᱠᱟ ᱠᱚ ᱡᱮᱨᱮᱫ ᱮᱫᱟ᱾ ᱞᱮᱠᱤᱱ ᱮᱠᱪᱩᱭᱮᱞᱤ ᱚᱠᱟ ᱥᱚᱨᱠᱟᱨ ᱥᱮᱫ ᱠᱷᱚᱱ ᱮᱢᱚᱜ ᱞᱮᱠ ᱠᱟᱱᱟ, ᱪᱮᱫ ᱦᱚᱸ ᱭᱳᱡᱽᱱᱟ ᱵᱟᱹᱱᱩᱜᱼᱟ᱾ ᱱᱟ ᱤᱱᱫᱨᱟ ᱟᱵᱟᱥ ᱮᱢ ᱧᱟᱢ ᱛᱟᱠᱚᱣᱟ, ᱱᱟ ᱛᱚ ᱥᱚᱪᱟᱞᱚᱭ ᱚᱠᱟ ᱭᱳᱡᱽᱱᱟ ᱢᱮᱱᱟᱜᱼᱟ, ᱱᱟ ᱛᱚ ᱚᱱᱟ ᱚᱠᱟ ᱢᱩᱠᱷᱭᱚᱢᱚᱱᱛᱨᱤ ᱯᱮᱭᱚᱡᱚᱞ ᱭᱳᱡᱽᱱᱟ ᱚᱱᱛᱚᱨᱜᱚᱛ ᱚᱠᱟ ᱠᱟᱱᱟ, ᱚᱱᱟ ᱦᱚᱸ ᱵᱟᱹᱱᱩᱜᱼᱟ᱾ ᱟᱨ ᱚᱱᱟ ᱦᱚᱥᱯᱤᱴᱟᱞ ᱢᱮᱱᱟᱜᱼᱟ, ᱚᱱᱟ ᱚᱝᱜᱚᱱᱵᱟᱲᱤ ᱠᱮᱱᱫᱨᱚ ᱢᱮᱱᱟᱜᱼᱟ, ᱢᱚᱛᱞᱚᱵ ᱡᱚᱛᱚᱣᱟᱜ ᱚᱠᱟ ᱥᱚᱨᱠᱟᱨᱤ ᱞᱟᱵᱷ ᱚᱠᱟ ᱢᱮᱱᱟᱜᱼᱟ, ᱡᱚᱛᱚ ᱞᱟᱵᱷ ᱠᱷᱚᱱ ᱠᱚ ᱵᱚᱧᱪᱤᱛ ᱜᱮᱭᱟ ᱱᱩᱠᱩ ᱫᱚ᱾ ᱟᱨ ᱠᱳᱭ ᱱᱚᱰᱮ ᱡᱟᱦᱟᱸᱭ ᱱᱮᱛᱟ ᱯᱷᱮᱛᱟ ᱪᱤᱞᱤ ᱠᱚᱦᱚᱸ ᱱᱩᱠᱩᱣᱟᱜ ᱤᱱᱴᱟᱨᱮᱥᱴ ᱱᱩᱠᱩ ᱯᱨᱚᱛᱤ ᱛᱮ ᱵᱟᱹᱱᱩᱜ ᱛᱟᱠᱚᱣᱟ᱾ ᱦᱮᱸ, ᱤᱱᱟᱹ ᱫᱚᱠᱚ ᱧᱟᱢᱮᱫ, ᱮᱢᱟ ᱠᱚ ᱠᱟᱱᱟ ᱠᱚ ᱱᱩᱠᱩ ᱚᱱᱟ ᱤᱭᱟᱹ ᱚᱠᱟ ᱨᱟᱥᱚᱱ ᱠᱟᱱᱟ, ᱱᱩᱠᱩ ᱚᱱᱟ ᱡᱚᱛᱚ ᱠᱚ ᱧᱟᱢ ᱮᱫᱟ᱾ ᱚᱱᱟ ᱤᱭᱟᱹᱛᱮ ᱨᱟᱥᱚᱱ ᱫᱚᱠᱚ ᱮᱢᱟ ᱠᱚ ᱠᱟᱱᱟ, ᱡᱮᱢᱚᱱ ᱱᱩᱠᱩ ᱠᱚ ᱡᱚᱢ ᱡᱤᱣᱮᱫ ᱠᱚ ᱠᱟᱱᱟ, ᱟᱨ ᱜᱟᱯᱟ ᱫᱤᱱ ᱡᱮᱢᱚᱱ ᱠᱚ ᱵᱷᱳᱴ ᱦᱚᱪᱚ ᱫᱟᱲᱮᱭᱟᱠᱚ᱾ ᱵᱚᱞᱮ ᱚᱱᱟ ᱡᱚᱢ ᱪᱷᱟᱰᱟ ᱫᱚ ᱪᱮᱫ ᱦᱚᱸ ᱵᱟᱠᱚ ᱮᱢᱟ ᱠᱚᱣᱟ᱾ ᱦᱮᱸ, ᱛᱚ ᱵᱷᱳᱴ ᱫᱚ ᱡᱟᱹᱨᱩᱲ ᱜᱮᱭᱟ ᱛᱚ, ᱚᱱᱟ ᱛᱮᱠᱚ ᱡᱤᱣᱮᱫ ᱠᱚ ᱫᱚᱦᱚ ᱠᱟᱱᱟ ᱵᱷᱳᱴ᱾ ᱟᱨ ᱵᱟᱫ ᱵᱟᱹᱠᱤ ᱚᱠᱟ ᱱᱩᱠᱩ ᱮᱠ ᱢᱟᱱᱚᱛᱟ ᱦᱚᱛᱮ, ᱢᱟᱱᱚᱛᱟ ᱱᱟᱛᱤ ᱚᱠᱟ ᱵᱮᱱᱤᱯᱷᱤᱴ ᱧᱟᱢ ᱞᱮᱠᱟᱱ, ᱚᱱᱟ ᱦᱚᱸ ᱵᱟᱝ ᱠᱚ ᱧᱟᱢ ᱮᱫᱟ᱾ ᱡᱚᱵᱠᱤ ᱱᱚᱣᱟ ᱢᱟ ᱥᱤᱰᱩᱞ ᱮᱨᱤᱭᱟ ᱠᱟᱱᱟ, ᱵᱳᱣᱟᱲᱤ ᱯᱨᱚᱠᱷᱚᱸᱰ ᱛᱚᱠ, ᱡᱚᱵᱠᱤ ᱱᱚᱰᱮ ᱢᱟ ᱡᱟᱫᱟ ᱱᱩᱠᱩ ᱞᱟᱹᱜᱤᱫ ᱢᱟ ᱭᱳᱡᱽᱱᱟ ᱢᱮᱱᱟᱜᱼᱟ᱾ ᱞᱮᱠᱤᱱ ᱱᱩᱠᱩ ᱱᱤᱛ ᱫᱷᱟᱹᱵᱤᱡ ᱛᱮ ECL ᱢᱟ ᱚᱠᱟ ᱡᱟᱢᱤᱱ ᱦᱟᱛᱟᱣ ᱠᱮᱫ ᱛᱟᱠᱚᱣᱟ, ECL ᱢᱟ ᱡᱚᱭ ᱴᱷᱚᱠ ᱠᱟ, ᱞᱮᱠᱤᱱ ᱥᱟᱶ ᱥᱟᱶᱛᱮ ᱡᱚᱱᱯᱨᱚᱛᱤᱱᱤᱫᱷᱤ ᱡᱚ ᱵᱷᱤ ᱱᱮᱛᱟ ᱞᱤᱰᱟᱨ ᱠᱟᱱᱟ ᱠᱚ, ᱩᱱᱠᱩ ᱠᱚ ᱱᱩᱠᱩᱣᱟᱜ ᱠᱷᱳᱡᱽ ᱛᱚᱞᱟᱥ ᱛᱤᱥ ᱦᱚᱸ ᱵᱟᱠᱚ ᱫᱚᱦᱚ ᱞᱮᱫ ᱠᱟᱫᱟ᱾ ᱥᱚᱨᱠᱟᱨᱤ ᱞᱟᱵᱷ ᱦᱚᱸ ᱵᱟᱠᱚ ᱧᱟᱢ ᱮᱫᱟ᱾ ᱵᱤᱞᱠᱩᱞ ᱵᱟᱹᱱᱩᱜᱼᱟ᱾ ᱡᱟᱦᱟᱱᱟᱜ ᱜᱮ ᱱᱩᱠᱩ ᱢᱤᱫᱴᱮᱡ ᱠᱚ ᱱᱚᱰᱮ ᱛᱟᱦᱮᱸ ᱠᱟᱱᱟ, ᱩᱱᱤ ᱠᱩᱲᱤ ᱜᱤᱫᱽᱨᱟᱹ ᱢᱤᱫᱴᱮᱡ ᱜᱮ ᱢᱮᱱᱟᱭᱟ, ᱚᱠᱚᱭ ᱫᱚ 10वीं, 10th ᱨᱮ ᱢᱮᱱᱟᱭᱟ᱾ 10th ᱠᱟᱱᱟᱢ ᱛᱚ? 10th ᱵᱟᱝ? 10th ᱢᱮᱱᱟᱭᱟ, ᱱᱩᱭ 10th ᱠᱟᱫᱟᱭ ᱱᱤᱛᱚᱜ, ᱱᱩᱭᱟᱜ ᱯᱟᱥᱮ ᱦᱤᱡᱩᱜ ᱠᱟᱱ ᱢᱮᱴᱨᱤᱠ ᱮ ᱯᱟᱥ, ᱟᱨ ᱵᱟᱫ ᱵᱟᱹᱠᱤ ᱫᱚ ᱚᱠᱚᱭ ᱦᱚᱸ ᱵᱟᱹᱱᱩᱜ ᱠᱚᱣᱟ ᱚᱱᱠᱟᱱ᱾ ᱟᱨ ᱪᱤᱠᱟᱹᱛᱮ ᱯᱟᱲᱦᱟᱣ ᱞᱮᱠᱟ ᱞᱟᱦᱟ ᱛᱮᱠᱚ ᱪᱟᱞᱟᱜ ᱠᱟᱱ ᱛᱟᱦᱮᱸᱫ ᱜᱤᱫᱽᱨᱟᱹ ᱠᱚ, ᱤᱱᱴᱟᱨᱮᱥᱴᱚᱜ ᱠᱟᱱ ᱛᱟᱦᱮᱸᱫ, ᱞᱮᱠᱤᱱ ᱨᱳᱰ ᱵᱟᱹᱱᱩᱜᱼᱟ, ᱚᱠᱟ ᱨᱮᱠᱚ ᱪᱟᱞᱟᱜᱼᱟ? ᱥᱠᱩᱞ ᱵᱟᱹᱱᱩᱜᱼᱟ᱾ ᱱᱩᱠᱩ ᱞᱟᱹᱜᱤᱫ ᱡᱟᱦᱟᱸ ᱥᱠᱩᱞ ᱵᱟᱹᱱᱩᱜᱼᱟ, ᱥᱠᱩᱞ ᱱᱚᱸᱰᱮ ᱠᱷᱚᱱ 2.5-3 ᱠᱤᱞᱳᱢᱤᱴᱟᱨ ᱫᱩᱨ ᱨᱮ ᱢᱤᱫᱴᱮᱡ ᱥᱠᱩᱞ ᱢᱮᱱᱟᱜᱼᱟ, ᱦᱟᱸᱰᱮ ᱭᱟ ᱛᱚ ᱥᱤᱢᱲᱟᱹ, ᱭᱟ ᱛᱚ ᱠᱚ ᱪᱟᱞᱟᱜ ᱠᱟᱱᱟ ᱦᱟᱱᱮ ᱯᱟᱦᱟᱲᱯᱩᱨ, ᱚᱱᱟ ᱦᱚᱸ ᱱᱚᱸᱰᱮ ᱠᱷᱚᱱ 3 ᱠᱤᱞᱳᱢᱤᱴᱟᱨ ᱢᱮᱱᱟᱜᱼᱟ᱾ ᱛᱚ ᱚᱱᱟ ᱞᱟᱹᱜᱤᱫ ᱧᱮᱞ ᱠᱷᱟᱱ ᱱᱩᱠᱩ ᱫᱚ ᱱᱤᱛ ᱦᱚᱸ ᱱᱩᱠᱩ ᱫᱚ ᱢᱤᱫ ᱞᱮᱠᱟᱛᱮ ᱱᱩᱠᱩ ᱫᱚ ᱵᱟᱹᱲᱤ ᱡᱚᱵᱚᱨᱡᱚᱥᱛ ᱠᱚ ᱥᱳᱥᱚᱱᱮᱫ ᱠᱚᱣᱟ᱾ ᱟᱨ ᱱᱚᱣᱟ ᱟᱨ ᱢᱤᱫᱴᱮᱡ ᱠᱟᱛᱷᱟ ᱱᱚᱣᱟ ᱢᱟᱫᱽᱫᱷᱚᱢ ᱛᱮᱧ ᱞᱟᱹᱭ ᱯᱮ ᱠᱟᱱᱟ ᱡᱮ ᱱᱩᱠᱩᱣᱟᱜ ᱥᱤᱨᱯ ᱢᱟᱱᱥᱤᱠ ᱛᱚᱨ ᱛᱮ ᱥᱳᱥᱚᱱ ᱫᱚ ᱵᱟᱝ, ᱮᱠᱮᱱ ᱟᱨᱛᱷᱤᱠ ᱛᱚᱨ ᱥᱳᱥᱚᱱ ᱫᱚ ᱵᱟᱝ, ᱱᱩᱠᱩᱣᱟᱜ ᱥᱟᱨᱤᱨᱤᱠ ᱛᱚᱨ ᱠᱚ ᱥᱳᱥᱚᱱᱮᱫ ᱠᱚᱣᱟ᱾ ᱱᱩᱠᱩᱣᱟᱜ ᱜᱟᱨᱤᱵᱤ ᱨᱮᱱᱟᱜ ᱜᱟᱞᱟᱛ ᱯᱷᱟᱭᱫᱟ ᱠᱚ ᱩᱴᱷᱟᱹᱣ ᱮᱫᱟ᱾ ᱱᱩᱠᱩ ᱛᱟᱞᱟᱨᱮ ᱠᱚ ᱦᱤᱡᱩᱜ ᱠᱟᱱᱟ, ᱟᱭᱢᱟ ᱞᱮᱠᱟᱱ ᱪᱷᱟᱹᱛᱤᱠ ᱠᱚᱠᱚ ᱦᱤᱡᱩᱜ ᱠᱟᱱᱟ ᱟᱨ ᱱᱩᱠᱩᱣᱟᱜ ᱜᱟᱞᱟᱛ ᱚᱱᱟ ᱨᱮᱱᱟᱜ, ᱱᱩᱠᱩᱣᱟᱜ ᱚᱠᱟ ᱨᱮᱸᱜᱮᱡ ᱨᱮᱱᱟᱜ ᱚᱠᱟ ᱱᱩᱠᱩᱣᱟᱜ ᱱᱟᱪᱟᱨᱤ ᱨᱮᱱᱟᱜ ᱜᱟᱞᱟᱛ ᱯᱷᱟᱭᱫᱟ ᱠᱚ ᱩᱴᱷᱟᱹᱣ ᱮᱫᱟ, ᱚᱱᱟ ᱦᱚᱸ ᱱᱤᱛᱚᱜ ᱩᱱᱠᱩ ᱥᱟᱶᱛᱮ ᱢᱮᱱᱟᱜᱼᱟ᱾ ᱞᱮᱠᱤᱱ ᱱᱩᱠᱩ ᱪᱮᱫ ᱠᱟᱱᱟ, ᱵᱟᱠᱚ ᱨᱚᱲᱮᱫ ᱠᱟᱱᱟ, ᱵᱟᱠᱚ ᱱᱚᱣᱟ ᱠᱚᱣᱟᱜ ᱵᱟᱠᱷᱨᱟ, ᱦᱚᱠ ᱟᱹᱭᱫᱟᱹᱨᱤ ᱵᱟᱠᱷᱨᱟ ᱛᱮ ᱵᱟᱠᱚ ᱨᱚᱲᱮᱫ ᱠᱟᱱᱟ᱾ ᱚᱠᱟ ᱨᱮᱠᱚ ᱨᱚᱲᱟ? ᱡᱟᱜᱮ ᱠᱚ ᱦᱤᱡᱩᱜ ᱠᱟᱱᱟ, ᱚᱠᱚᱭ ᱜᱮ ᱡᱟᱜᱮ ᱢᱤᱫ ᱵᱟᱨᱭᱟ ᱚᱠᱚᱭ ᱢᱮᱱ ᱱᱩᱠᱩᱣᱟᱜ ᱢᱚᱫᱚᱫᱜᱟᱨ ᱢᱮᱱᱛᱮ, ᱩᱱᱠᱩ ᱠᱟᱹᱦᱤ ᱱᱟ ᱠᱟᱹᱦᱤ ᱱᱩᱠᱩᱣᱟᱜ ᱚᱱᱟ ᱛᱟᱠᱞᱤᱯ ᱨᱮᱱᱟᱜ ᱚᱠᱟ ᱚᱱᱟ ᱯᱷᱟᱭᱫᱟ ᱩᱴᱷᱟᱹᱣ ᱠᱟᱛᱮ ᱟᱠᱚᱣᱟᱜ ᱩᱞᱞᱩ ᱠᱚ ᱥᱤᱫᱷᱟᱹᱭᱮᱫᱟ᱾ ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱚᱠᱟ ᱯᱨᱚᱢᱳᱫ ᱦᱮᱢᱵᱨᱚᱢ ᱥᱟᱢᱟᱡᱤᱠ ᱠᱟᱨᱭᱚᱠᱚᱨᱛᱟ ᱠᱟᱱᱟ, ᱩᱱᱤ ᱟᱹᱰᱤ ᱢᱟᱨᱟᱝ ᱠᱟᱛᱷᱟᱭ ᱨᱚᱲ ᱠᱮᱫᱟ᱾ ᱠᱟᱛᱷᱟ ᱫᱚ ᱱᱚᱣᱟᱭ ᱨᱚᱲ ᱠᱮᱫᱟ, ᱱᱩᱠᱩ ᱢᱟᱱᱥᱤᱠ ᱨᱩᱯ ᱛᱮᱢᱟ ᱠᱚ ᱯᱨᱚᱛᱟᱲᱤᱛᱚᱜ ᱠᱟᱱ ᱜᱮᱭᱟ, ᱢᱮᱱᱠᱷᱟᱱ ᱥᱟᱨᱤᱨᱤᱠ ᱨᱩᱯ ᱛᱮᱦᱚᱸ ᱱᱚᱰᱮ ᱠᱚ ᱯᱨᱚᱛᱟᱲᱤᱛᱚᱜ ᱠᱟᱱᱟ᱾ ᱱᱚᱣᱟ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱟᱹᱫᱤᱢ ᱡᱚᱱᱡᱟᱛᱤ ᱥᱚᱢᱩᱫᱟᱭ ᱥᱮ ᱱᱚᱰᱮᱱ ᱟᱹᱫᱤᱵᱟᱹᱥᱤ ᱦᱚᱲ ᱦᱚᱛᱮ ᱛᱮ ᱱᱚᱝᱠᱟ ᱱᱚᱣᱟ ᱚᱛᱛᱟᱪᱟᱨ ᱥᱳᱥᱚᱱ ᱦᱩᱭᱩᱜ ᱠᱟᱱᱟ, ᱱᱚᱣᱟ ᱫᱚ ᱟᱹᱰᱤ ᱫᱩᱠ ᱵᱷᱟᱹᱨᱤ ᱠᱟᱛᱷᱟ ᱠᱟᱱᱟ᱾ ᱫᱮᱞᱟ ᱥᱟᱶ ᱥᱚᱸᱜᱮ ᱛᱮ ᱤᱧ ᱥᱚᱸᱜᱮ ᱟᱨᱦᱚᱸ ᱡᱚᱲᱟᱣ ᱛᱟᱦᱮᱱ ᱛᱟᱵᱚᱱ ᱯᱮ ᱟᱨ ᱧᱮᱧᱮᱞ ᱛᱮᱜᱮ ᱛᱟᱦᱮᱱ ᱯᱮ ᱥᱟᱱᱛᱟᱞᱤ ᱱᱤᱭᱩᱡᱽ᱾